ᱮᱱᱠᱷᱟᱱ ᱫᱮᱞᱟ ᱦᱤᱡᱩᱜᱚᱜ ᱯᱮ᱾ ᱤᱧ ᱜᱮ ᱵᱷᱤᱢ ᱥᱚᱨᱮᱱ ᱟᱨ ᱟᱯᱮ ᱯᱮ ᱧᱮᱞᱮᱫ ᱠᱟᱱᱟ ᱱᱚᱣᱟ ᱫᱚ ᱤᱭᱩᱴᱤᱭᱩᱵ ᱨᱮ, ᱠᱷᱟᱹᱞᱤ ᱤᱭᱩᱴᱤᱭᱩᱵ ᱥᱩᱢᱩᱝ ᱨᱮᱜᱮ ᱱᱤᱭᱟᱹ ᱵᱷᱤᱰᱤᱭᱳ ᱯᱮ ᱧᱟᱢᱟ᱾ ᱤᱧᱟᱹᱜ ᱵᱷᱤᱰᱤᱭᱳ ᱫᱚ ᱯᱷᱮᱥᱵᱩᱠ ᱟᱨ ᱤᱱᱥᱴᱟᱜᱨᱟᱢ ᱮᱴᱟᱜ ᱨᱮᱫᱚ ᱱᱚᱝᱠᱟᱱᱟᱜ ᱵᱷᱤᱰᱤᱭᱳ ᱫᱚ ᱵᱟᱯᱮ ᱧᱟᱢᱟ᱾ ᱟᱨ ᱤᱭᱩᱴᱤᱭᱩᱵ ᱠᱷᱟᱹᱞᱤ ᱱᱚᱣᱟ ᱮᱢ ᱞᱟᱭᱤᱵᱷ ᱠᱮᱥᱮᱴ ᱟᱥᱤ ᱱᱤᱭᱟᱹ ᱵᱷᱤᱰᱤᱭᱳ ᱨᱮᱜᱮ, ᱱᱤᱭᱟᱹ ᱪᱮᱱᱮᱞ ᱨᱮᱜᱮ ᱱᱚᱝᱠᱟᱱᱟᱜ ᱵᱷᱤᱰᱤᱭᱳ ᱯᱮ ᱧᱟᱢᱟ᱾ ᱫᱮᱞᱟ ᱛᱤᱦᱤᱧ ᱱᱚᱜᱼᱚᱭ ᱯᱮ ᱧᱮᱞᱮᱫ ᱠᱟᱱ ᱡᱟᱦᱟᱸ, ᱱᱚᱜᱼᱚᱭ ᱯᱮ ᱧᱮᱞᱮᱫ ᱠᱟᱱ ᱱᱚᱜᱼᱚᱭ ᱢᱚᱡᱽ ᱜᱮᱠᱚ ᱟᱠᱚᱣᱟᱜ ᱠᱩᱞᱦᱤ ᱨᱮ ᱯᱮᱱᱰᱮᱞ ᱛᱮ, ᱯᱮᱱᱰᱮᱞ ᱨᱮᱭᱟᱜ ᱠᱤᱪᱨᱤᱡ ᱛᱮ ᱯᱮᱱᱰᱮᱞ ᱛᱮᱠᱚ ᱯᱮᱱᱰᱮᱞ ᱥᱟᱡᱟᱣ ᱟᱠᱟᱫᱼᱟ ᱠᱚ᱾ ᱱᱚᱣᱟ ᱠᱚᱫᱚ ᱟᱵᱚ ᱥᱟᱱᱛᱟᱲ ᱟᱹᱛᱩ ᱠᱟᱱ ᱜᱮᱭᱟ᱾ ᱟᱨ ᱥᱚᱨᱦᱟᱭ ᱛᱟᱞᱟ ᱨᱮᱭᱟᱜ ᱱᱚᱝᱠᱟᱱ ᱥᱟᱡᱽ ᱥᱟᱯᱲᱟᱣ ᱠᱟᱱ ᱜᱮᱭᱟ᱾ ᱱᱚᱣᱟ ᱫᱚ ᱟᱵᱚ ᱥᱟᱱᱛᱟᱲ ᱠᱚᱣᱟᱜ ᱴᱚᱞᱟ ᱢᱤᱫᱴᱟᱝ ᱵᱟᱡᱟᱨ ᱜᱟᱸᱣ ᱠᱚ ᱢᱮᱛᱟᱜᱼᱟ᱾ ᱱᱤᱭᱟᱹ ᱵᱟᱡᱟᱨ ᱜᱟᱸᱣ ᱟᱛᱳ ᱨᱮᱧ ᱦᱮᱡ ᱟᱠᱟᱱᱟ᱾ ᱟᱨ ᱱᱚᱣᱟ ᱵᱟᱡᱟᱨ ᱜᱟᱸᱣ ᱟᱛᱳ ᱨᱮᱭᱟᱜ ᱱᱚᱜᱼᱚᱭ ᱤᱧ ᱧᱮᱞ ᱦᱚᱪᱚᱭᱮᱫ ᱯᱮᱭᱟ᱾ ᱟᱨ ᱟᱯᱮ ᱧᱮᱞ ᱪᱮᱫ ᱛᱟᱵᱚᱱ ᱯᱮ, ᱥᱚᱨᱦᱟᱭ ᱨᱮᱫᱚ ᱱᱚᱝᱠᱟ ᱜᱮ ᱟᱯᱮ ᱥᱟᱱᱟᱢ ᱦᱚᱲ ᱜᱮ ᱥᱟᱡᱟᱣ ᱥᱟᱯᱲᱟᱣ ᱛᱟᱵᱚᱱ ᱯᱮ, ᱯᱮᱱᱰᱮᱞ ᱛᱟᱵᱚᱱ ᱯᱮ, ᱧᱤᱫᱟᱹ ᱞᱟᱭᱤᱴ ᱡᱟᱞᱟᱣ ᱛᱟᱵᱚᱱ ᱯᱮ, ᱱᱚᱝᱠᱟ ᱜᱮ ᱵᱤᱞᱤᱡ ᱵᱟᱞᱟᱝ ᱵᱤᱡᱽᱞᱤ ᱵᱟᱹᱛᱤ ᱱᱚᱝᱠᱟ ᱡᱟᱞᱟᱣ ᱛᱟᱵᱚᱱ ᱯᱮ ᱟᱵᱚᱣᱟᱜ ᱟᱛᱳ ᱠᱚᱨᱮ, ᱥᱚᱢᱟᱡᱽ ᱠᱚᱨᱮ᱾ ᱢᱟᱹᱡᱷᱤ ᱛᱷᱟᱱ ᱧᱮᱞ ᱯᱮ, ᱢᱟᱹᱡᱷᱤ ᱛᱷᱟᱱ ᱨᱮ ᱧᱮᱞ ᱯᱮ ᱛᱤᱱᱟᱹᱜ ᱢᱚᱡᱽ ᱜᱮ ᱚᱞ ᱢᱮᱱᱟᱜᱼᱟ, ᱮᱠᱫᱚᱢ ᱥᱟᱹᱜᱩᱱ ᱥᱚᱨᱦᱟᱭ ᱥᱟᱱᱛᱟᱞᱤ ᱛᱮ ᱚᱞ ᱯᱮ, ᱵᱳᱨᱰ ᱠᱚ ᱵᱮᱱᱟᱣ ᱯᱮ, ᱵᱮᱱᱟᱨ ᱠᱚ ᱵᱮᱱᱟᱣ ᱯᱮ, ᱞᱟᱹᱴᱩ ᱞᱟᱹᱴᱩ ᱯᱳᱥᱴᱟᱨ ᱵᱮᱱᱟᱣ ᱯᱮ, ᱟᱯᱮᱭᱟᱜ ᱢᱳᱲ ᱠᱚᱨᱮ ᱴᱟᱸᱜᱟᱣ ᱯᱮ᱾ ᱟᱨ ᱱᱩᱠᱩ ᱱᱮᱛᱟ ᱯᱚᱞᱤᱴᱤᱠᱟᱞ ᱠᱚ ᱢᱮᱱᱟᱜ ᱠᱷᱟᱡ ᱩᱱᱠᱩ ᱠᱚ ᱢᱮᱛᱟ ᱠᱚ ᱯᱮ, ᱮᱢᱮᱞᱮ ᱠᱚ ᱢᱮᱱᱟᱜ ᱠᱚ ᱠᱷᱟᱡ, ᱯᱨᱚᱫᱷᱟᱱ ᱠᱚ ᱢᱮᱱᱟᱜ ᱠᱚ ᱠᱷᱟᱡ, ᱡᱮᱞᱟ ᱯᱚᱨᱤᱥᱚᱫ ᱠᱚ, ᱯᱚᱧᱪᱟᱭᱮᱛ ᱥᱚᱢᱤᱛᱤ ᱠᱚ, ᱥᱮ ᱣᱟᱨᱰ ᱢᱮᱢᱵᱟᱨ ᱠᱚᱦᱚᱸ ᱢᱮᱱᱟᱜ ᱠᱚ ᱠᱷᱟᱡ, ᱥᱟᱹᱜᱩᱱ ᱥᱚᱨᱦᱟᱭ ᱚᱞ ᱦᱚᱪᱚ ᱠᱚᱯᱮ ᱟᱨ ᱟᱠᱚᱣᱟᱜ ᱯᱷᱳᱴᱳ ᱞᱟᱜᱟᱣ ᱯᱮ, ᱵᱚᱨᱚᱝ ᱫᱚᱨᱠᱟᱨ ᱦᱩᱭᱩᱜ ᱠᱷᱟᱡ ᱢᱮᱛᱟ ᱠᱚᱯᱮ ᱥᱟᱹᱜᱩᱱ ᱥᱚᱨᱦᱟᱭ ᱱᱚᱝᱠᱟ ᱧᱩᱛᱩᱢ ᱛᱮ ᱟᱯᱮ ᱚᱞ ᱦᱚᱪᱚ ᱠᱚᱯᱮ, ᱥᱮ ᱢᱟᱹᱡᱷᱤ ᱦᱚᱲ ᱵᱟᱵᱟ ᱜᱮ ᱯᱷᱳᱴᱳ ᱜᱮ ᱞᱟᱜᱟᱣ ᱯᱮ ᱟᱨ ᱯᱮ ᱥᱟᱹᱜᱩᱱ ᱥᱚᱨᱦᱟᱭ ᱧᱩᱛᱩᱢ ᱛᱮ ᱩᱢ ᱢᱟᱦᱟ ᱩᱢᱩᱠ, ᱵᱚᱸᱜᱟᱜ ᱢᱟᱦᱟ ᱫᱚ ᱩᱢᱩᱠ, ᱩᱢᱩᱠ, ᱱᱚᱝᱠᱟ ᱟᱵᱚ ᱛᱟᱹᱨᱤᱠᱷ ᱞᱟᱜᱟᱣ ᱠᱟᱛᱮ ᱚᱱᱟ ᱨᱮᱠᱚ ᱥᱩᱵᱷᱮᱪᱪᱷᱟ ᱠᱚ ᱡᱟᱱᱟᱣ ᱟᱵᱚᱱ ᱢᱟ, ᱥᱚᱨᱦᱟᱭ ᱨᱮᱭᱟᱜ ᱥᱟᱹᱜᱩᱱ ᱥᱚᱨᱦᱟᱭ ᱢᱮᱱᱛᱮ ᱠᱚ ᱢᱟᱱᱟᱣ ᱦᱚᱪᱚ ᱵᱚᱱ ᱢᱟ᱾ ᱟᱨ ᱢᱟᱹᱡᱷᱤ ᱛᱷᱟᱱ, ᱡᱟᱦᱮᱨ ᱛᱷᱟᱱ ᱱᱚᱝᱠᱟ ᱥᱟᱡᱟᱣ ᱥᱟᱯᱲᱟᱣ ᱛᱟᱵᱚᱱ ᱯᱮ, ᱱᱚᱝᱠᱟ ᱥᱟᱡᱟᱣ ᱥᱟᱯᱲᱟᱣ ᱛᱟᱵᱚᱱ ᱯᱮ᱾ ᱟᱨ ᱤᱱᱟᱹ ᱠᱷᱟᱱ ᱟᱵᱚ ᱥᱚᱢᱟᱡᱽ ᱨᱮᱱ ᱡᱟᱦᱟᱸ ᱮᱴᱟᱜ ᱮᱴᱟᱜ ᱟᱛᱳ ᱢᱮᱱᱟᱜᱼᱟ, ᱡᱮ ᱱᱤᱛ ᱦᱚᱸ ᱡᱟᱦᱮᱨ ᱛᱷᱟᱱ, ᱢᱟᱹᱡᱷᱤ ᱛᱷᱟᱱ ᱡᱮ ᱴᱩᱴᱩᱨ ᱜᱮᱠᱚ ᱫᱚᱦᱚ ᱟᱠᱟᱫᱼᱟ ᱠᱚ, ᱟᱨ ᱮᱦᱮᱸᱰᱮ ᱜᱚᱦᱮᱸᱰᱮ ᱟᱠᱚ ᱠᱚ ᱛᱟᱦᱮᱱ ᱛᱮ ᱟᱵᱚᱣᱟᱜ ᱫᱷᱚᱨᱢᱚ ᱥᱛᱷᱟᱱ ᱦᱚᱸ ᱮᱦᱮᱸᱰᱮ ᱜᱚᱦᱮᱸᱰᱮ ᱠᱚ ᱫᱚᱦᱚ ᱟᱠᱟᱫᱼᱟ ᱠᱚ, ᱮᱠᱫᱚᱢ ᱯᱩᱨᱟᱹ ᱡᱚᱵᱽᱨᱟ ᱠᱚ ᱫᱚᱦᱚ ᱟᱠᱟᱫᱼᱟ ᱠᱚ᱾ ᱥᱚᱨᱦᱟᱭ ᱚᱠᱛᱮ ᱥᱮ ᱵᱟᱦᱟ ᱚᱠᱛᱮ ᱡᱟᱦᱮᱨ ᱛᱷᱟᱱ ᱠᱚᱠᱚ ᱢᱟᱜ ᱥᱟᱯᱷᱟᱭᱟ, ᱜᱩᱨᱤᱡ ᱥᱟᱯᱷᱟᱭᱟ ᱠᱚ ᱟᱨ ᱠᱚ ᱵᱚᱸᱜᱟ ᱵᱩᱨᱩᱜᱼᱟ᱾ ᱱᱚᱣᱟ ᱠᱚ ᱵᱟᱝ ᱦᱩᱭᱩᱜ ᱞᱟᱹᱠᱛᱤ, ᱱᱚᱣᱟ ᱠᱚ ᱵᱟᱝ ᱦᱩᱭᱩᱜ ᱞᱟᱹᱠᱛᱤ ᱠᱟᱱᱟ᱾ ᱮᱠᱫᱚᱢ ᱦᱩᱭᱩᱜ ᱞᱟᱹᱠᱛᱤ ᱠᱟᱱᱟ ᱡᱮ ᱟᱵᱚ ᱫᱚ ᱜᱟᱲ ᱵᱮᱱᱟᱣ ᱛᱟᱵᱚᱱ ᱯᱮ᱾ ᱮᱠᱫᱚᱢ ᱛᱮ ᱟᱵᱚ ᱫᱚ ᱜᱟᱲ ᱨᱮᱱ ᱵᱚᱸᱜᱟ ᱚᱲᱟᱜ ᱦᱚᱲ ᱠᱟᱱᱟ ᱵᱚ᱾ ᱟᱵᱚ ᱫᱚ, ᱟᱵᱚᱨᱮᱱ ᱵᱚᱸᱜᱟ ᱫᱚ ᱜᱟᱲ ᱨᱮᱠᱚ ᱛᱟᱦᱮᱱᱟ᱾ ᱱᱤᱛᱚᱜ ᱜᱟᱲ ᱪᱮᱫ ᱞᱮᱠᱟᱱ ᱦᱩᱭᱩᱜᱼᱟ, ᱟᱯᱮ ᱯᱮ ᱵᱟᱲᱟᱭᱮᱫ ᱠᱟᱱ ᱜᱮᱭᱟ᱾ ᱞᱟᱦᱟ ᱛᱮᱫᱚ ᱟᱵᱚᱨᱮᱱ ᱜᱤᱫᱽᱨᱟᱹ ᱠᱚᱠᱚ ᱜᱟᱛᱮᱜ ᱩᱢᱮᱨ ᱨᱮᱵᱚᱱ ᱜᱟᱛᱮᱜ ᱠᱟᱱ ᱛᱟᱦᱮᱱᱟ, ᱜᱤᱫᱽᱨᱟᱹ ᱩᱢᱮᱨ ᱨᱮ, ᱡᱮ ᱜᱟᱲ ᱫᱚ ᱢᱟᱱᱮ ᱜᱳᱞ ᱜᱳᱞ ᱛᱮ ᱛᱟᱦᱮᱱᱟ, ᱨᱟᱣᱩᱱᱰ ᱛᱮ ᱛᱟᱦᱮᱱᱟ᱾ ᱦᱮᱸ, ᱜᱟᱲ ᱜᱟᱲ ᱛᱮᱧ ᱵᱚᱞᱚᱭᱮᱱ, ᱜᱟᱲ ᱜᱟᱲ ᱛᱮᱧ ᱵᱚᱞᱚᱭᱮᱱ ᱵᱷᱤᱛᱨᱤ ᱚᱲᱟᱜ ᱛᱮ, ᱜᱟᱲ ᱜᱟᱲ ᱛᱮᱧ ᱵᱚᱞᱚᱭᱮᱱ ᱵᱷᱤᱛᱨᱤ ᱚᱲᱟᱜ ᱛᱮ, ᱜᱟᱲ ᱜᱟᱲ ᱛᱮᱧ ᱵᱚᱞᱚᱭᱮᱱ ᱵᱷᱤᱛᱨᱤ ᱚᱲᱟᱜ ᱛᱮ᱾ ᱱᱚᱜᱼᱚ ᱱᱚᱝᱠᱟ ᱵᱚᱱ ᱢᱮᱱᱮᱫ᱾ ᱛᱚ ᱟᱵᱚᱣᱟᱜ ᱵᱚᱸᱜᱟ ᱵᱩᱨᱩᱣᱟᱜ ᱛᱷᱟᱱ ᱫᱚ ᱛᱟᱦᱮᱸ ᱠᱟᱱᱟ ᱜᱟᱲ ᱵᱷᱤᱛᱨᱤ ᱨᱮ᱾ ᱛᱚ ᱱᱚᱝᱠᱟ ᱜᱮ ᱢᱟᱹᱡᱷᱤ ᱛᱷᱟᱱ ᱦᱚᱸ ᱟᱵᱚ ᱜᱟᱲ ᱵᱚᱱ ᱛᱮᱭᱟᱨᱟ, ᱡᱟᱦᱮᱨ ᱛᱷᱟᱱ ᱦᱚᱸ ᱟᱵᱚ ᱫᱚ ᱜᱟᱲ ᱵᱚᱱ ᱛᱮᱭᱟᱨᱟᱜ ᱢᱟ, ᱱᱚᱝᱠᱟ ᱵᱚᱱ ᱠᱩᱨᱩᱢᱩᱴᱩᱭ ᱢᱟ ᱟᱨ ᱜᱟᱲ ᱵᱚᱱ ᱛᱮᱭᱟᱨ ᱢᱟ᱾ ᱛᱚ ᱤᱧ ᱱᱚᱜᱼᱚᱭ ᱤᱧ ᱦᱮᱡ ᱟᱠᱟᱱ ᱱᱚᱣᱟ ᱟᱛᱳ ᱜᱮ, ᱱᱚᱣᱟ ᱟᱛᱳ ᱫᱚ ᱮᱠᱫᱚᱢ ᱵᱟᱡᱟᱨ ᱜᱟᱸᱣ ᱟᱛᱳ ᱠᱚ ᱢᱮᱛᱟᱜᱼᱟ᱾ ᱛᱷᱟᱱᱟ ᱫᱚ ᱦᱩᱭᱩᱜ ᱠᱟᱱᱟ ᱰᱟᱞᱠᱷᱚᱞᱟ ᱟᱨ ᱵᱞᱚᱠ ᱫᱚ ᱦᱩᱭᱩᱜ ᱠᱟᱱᱟ ᱠᱚᱨᱚᱱᱰᱤ ᱜᱮ᱾ ᱟᱨ ᱩᱛᱛᱚᱨ ᱫᱤᱱᱟᱡᱽᱯᱩᱨ ᱰᱤᱥᱴᱨᱤᱠᱴ ᱫᱚ ᱱᱚᱣᱟ ᱫᱚ ᱯᱚᱪᱷᱤᱢ ᱵᱟᱝᱜᱟᱞ ᱵᱷᱟᱨᱚᱛ ᱨᱮ ᱢᱮᱱᱟᱜᱼᱟ᱾ ᱛᱚ ᱟᱯᱮ ᱠᱚ ᱟᱛᱳ, ᱟᱯᱮᱭᱟᱜ ᱟᱛᱳ ᱠᱚ ᱟᱯᱮ ᱪᱮᱫ ᱞᱮᱠᱟ ᱯᱮ ᱥᱟᱡᱟᱣ ᱥᱟᱯᱲᱟᱣ ᱞᱮᱫᱟ? ᱪᱮᱫᱟᱜ ᱥᱮ ᱱᱚᱜᱼᱚᱭ ᱱᱤᱛᱚᱜ ᱦᱚᱸ ᱵᱷᱤᱰᱤᱭᱳᱧ ᱵᱮᱱᱟᱣᱮᱫ ᱠᱟᱱ, ᱱᱚᱣᱟ ᱫᱚ ᱥᱚᱨᱦᱟᱭ ᱵᱮᱥ ᱠᱚᱭᱮᱠᱴᱟ ᱫᱤᱱ ᱯᱟᱨᱚᱢ ᱠᱟᱛᱮ ᱤᱧ ᱵᱮᱱᱟᱣ ᱠᱮᱫᱟ᱾ ᱪᱮᱫᱟᱜ ᱥᱮ ᱛᱟᱞᱟᱨᱮ ᱢᱳᱵᱟᱭᱤᱞ ᱵᱟᱹᱲᱤᱡ ᱞᱮᱱ ᱛᱤᱧᱟᱹ, ᱚᱱᱟ ᱴᱷᱤᱠ ᱨᱤᱯᱮᱭᱟᱨᱤᱝ ᱞᱟᱹᱜᱤᱫ ᱛᱮ, ᱨᱤᱯᱮᱭᱟᱨᱤᱝ ᱠᱟᱛᱮ ᱦᱚᱸ ᱵᱟᱝ ᱡᱩᱛ ᱞᱮᱱ ᱛᱤᱧᱟᱹ᱾ ᱟᱫᱚ ᱚᱱᱟᱛᱮ ᱮᱴᱟᱜ ᱢᱳᱵᱟᱭᱤᱞ ᱛᱮᱧ ᱱᱚᱜᱼᱚᱭ ᱵᱮᱱᱟᱣᱮᱫ ᱠᱟᱱᱟ᱾ ᱛᱚ ᱟᱯᱮ ᱠᱚᱣᱟᱜ ᱟᱛᱳ ᱨᱮ ᱪᱮᱫ ᱞᱮᱠᱟ ᱠᱚ ᱥᱟᱡᱟᱣ ᱥᱟᱯᱲᱟᱣ ᱞᱮᱫᱟ ᱯᱮ ᱟᱨ ᱪᱮᱫ ᱞᱮᱠᱟ ᱥᱟᱡᱟᱣ ᱥᱟᱯᱲᱟᱣ ᱦᱩᱭ ᱞᱮᱱᱟ, ᱟᱯᱮ ᱠᱚᱢᱮᱱᱴᱥ ᱠᱟᱛᱮ ᱡᱟᱹᱨᱩᱲ ᱚᱞ ᱯᱮ, ᱛᱟᱠᱤ ᱡᱟᱦᱟᱸᱭ ᱵᱷᱤᱰᱤᱭᱳ ᱠᱚ ᱢᱮᱱᱟᱜ ᱠᱚᱣᱟ, ᱦᱮᱸ, ᱧᱮᱞᱮᱫ ᱠᱟᱱᱟ ᱠᱚ, ᱩᱱᱠᱩ ᱠᱚᱠᱚ ᱵᱩᱡᱷᱟᱹᱣ ᱫᱟᱲᱮᱭᱟᱜ ᱢᱟ ᱡᱮ ᱱᱚᱝᱠᱟ ᱜᱮ ᱜᱚᱴᱟ ᱴᱟᱺᱰᱤ ᱜᱮ ᱥᱮ ᱚᱠᱟ ᱠᱚᱨᱮ ᱥᱟᱡᱟᱣ ᱥᱟᱯᱲᱟᱣ ᱦᱩᱭ ᱞᱮᱱᱟ᱾ ᱱᱚᱣᱟ ᱥᱚᱨᱦᱟᱭ ᱛᱟᱞᱟᱨᱮ ᱱᱚᱜᱼᱚ ᱱᱚᱝᱠᱟ ᱱᱚᱜᱼᱚᱭ ᱯᱮ ᱧᱮᱞᱮᱫ ᱠᱟᱱ, ᱱᱚᱣᱟ ᱢᱤᱫᱴᱮᱡ ᱥᱴᱮᱡᱽ ᱞᱮᱠᱟ ᱱᱚᱝᱠᱟ ᱠᱚ ᱵᱮᱱᱟᱣ ᱟᱠᱟᱫᱼᱟ, ᱰᱮᱡ ᱰᱮᱡ ᱡᱟᱭᱜᱟ ᱠᱟᱱᱟ ᱱᱚᱰᱮ, ᱠᱷᱟᱹᱨᱟᱹᱭ ᱞᱮᱠᱟ᱾ ᱢᱟᱴᱷ ᱦᱚᱸ ᱵᱟᱹᱱᱩᱜᱼᱟ, ᱢᱚᱭᱫᱟᱱ ᱦᱚᱸ ᱵᱟᱹᱱᱩᱜᱼᱟ, ᱢᱮᱱᱠᱷᱟᱱ ᱟᱠᱚᱣᱟᱜ ᱠᱩᱞᱦᱤ ᱟᱲᱮ ᱨᱮᱜᱮ ᱱᱚᱝᱠᱟ ᱢᱤᱫᱴᱮᱱ ᱥᱯᱮᱥ ᱡᱟᱭᱜᱟ ᱢᱮᱱᱟᱜᱼᱟ, ᱠᱷᱟᱹᱨᱟᱹᱭ ᱵᱚᱱ ᱢᱮᱛᱟᱜᱼᱟ, ᱚᱱᱠᱟᱱᱟᱜ ᱢᱤᱫᱴᱮᱱ ᱡᱟᱭᱜᱟ ᱢᱮᱱᱟᱜᱼᱟ, ᱱᱚᱣᱟ ᱨᱮᱜᱮ, ᱱᱚᱣᱟ ᱰᱮᱡ ᱡᱟᱭᱜᱟ ᱨᱮᱜᱮ ᱱᱚᱜᱼᱚ ᱱᱚᱝᱠᱟ ᱯᱮᱱᱰᱮᱞ, ᱱᱚᱜᱼᱚ ᱱᱚᱝᱠᱟ ᱯᱮᱱᱰᱮᱞ, ᱱᱩᱱᱟᱹᱜ ᱢᱚᱡᱽ ᱯᱮᱱᱰᱮᱞ ᱠᱚ ᱛᱮᱭᱟᱨ ᱟᱠᱟᱫᱟ᱾ ᱟᱨ ᱦᱚᱲ ᱮᱴᱟᱜ ᱮᱴᱟᱜ ᱟᱛᱳ ᱠᱷᱚᱱ ᱦᱚᱸᱠᱚ ᱦᱮᱡ ᱟᱠᱟᱱᱟ᱾ ᱟᱨ ᱯᱳᱥᱴᱟᱨ ᱯᱮ ᱧᱮᱞᱮᱫ ᱠᱟᱱᱟ ᱱᱚᱜᱼᱚ ᱱᱚᱝᱠᱟ ᱡᱮ ᱦᱟᱺᱰᱤ ᱵᱚᱱ ᱥᱟᱦᱟᱭᱟ ᱟᱨ ᱥᱚᱢᱟᱡᱽ ᱵᱚᱱ ᱞᱟᱦᱟᱭᱟ, ᱱᱚᱝᱠᱟᱱᱟᱜ ᱯᱳᱥᱴᱟᱨ ᱥᱚᱸᱜᱮᱛᱮ ᱟᱯᱮ ᱱᱚᱣᱟ ᱯᱮ ᱧᱮᱞ ᱫᱟᱲᱮᱭᱟᱜ ᱠᱟᱱᱟ᱾ ᱟᱨᱦᱚᱸ ᱚᱞ ᱟᱠᱟᱫ ᱠᱚ ᱵᱟᱝᱞᱟ ᱛᱮ, ᱥᱟᱱᱛᱟᱞᱤ ᱛᱮᱧ ᱞᱟᱹᱭ ᱟᱯᱮ ᱠᱟᱱᱟ ᱡᱮ ᱥᱚᱨᱦᱟᱭ ᱨᱮ ᱧᱟᱯᱟᱢᱚᱜ ᱥᱮ ᱥᱚᱨᱦᱟᱭ ᱧᱩᱛᱩᱢ ᱛᱮ ᱢᱤᱫᱴᱮᱱ ᱧᱟᱯᱟᱢᱚᱜ ᱞᱮᱠᱟᱱᱟᱜ ᱢᱤᱫᱴᱮᱱ ᱥᱚᱢᱢᱤᱞᱚᱱ ᱥᱮ ᱡᱩᱢᱤᱫ ᱡᱟᱭᱜᱟ ᱞᱮᱠᱟ ᱢᱤᱫᱴᱮᱱ ᱵᱮᱱᱟᱣ ᱥᱮ ᱦᱚᱲ ᱟᱰᱮᱯᱟᱥᱮ ᱴᱚᱞᱟ ᱨᱮᱱ ᱦᱚᱲ ᱞᱟᱹᱭ ᱵᱩᱡᱷᱟᱹᱣ ᱠᱚ ᱢᱮᱱ ᱩᱫᱽᱫᱮᱥᱥᱚ ᱫᱚ ᱱᱚᱣᱟ ᱠᱟᱱᱟ ᱡᱮ ᱱᱚᱝᱠᱟ ᱜᱮ ᱥᱚᱨᱦᱟᱭ ᱨᱮ ᱟᱵᱚ ᱢᱤᱫᱴᱮᱱ ᱜᱮᱴ ᱴᱩᱜᱮᱫᱟᱨ ᱞᱮᱠᱟ ᱡᱚᱛᱚ ᱟᱛᱳ ᱨᱮᱱ ᱦᱚᱲ ᱢᱤᱫ ᱡᱟᱭᱜᱟ ᱨᱮᱵᱚᱱ ᱡᱟᱣᱨᱟᱜᱼᱟ ᱟᱨ ᱡᱟᱣᱨᱟ ᱠᱟᱛᱮ ᱢᱤᱫᱴᱮᱱ ᱮᱱᱮᱡ ᱥᱮᱨᱮᱧ ᱥᱮ ᱵᱟᱝ ᱢᱤᱫᱴᱮᱱ ᱵᱮᱥ ᱵᱟᱹᱲᱤᱡ ᱱᱚᱣᱟ ᱵᱚᱱ ᱞᱟᱹᱭᱟ ᱢᱟᱭᱤᱠ ᱢᱟᱫᱽᱫᱷᱚᱢ ᱛᱮ᱾ ᱟᱨ ᱟᱵᱚ ᱠᱚᱨᱮᱱ ᱚᱠᱚᱭ ᱠᱚᱣᱟᱜ ᱴᱮᱞᱮᱱᱴ ᱢᱮᱱᱟᱜᱼᱟ ᱥᱚᱢᱟᱡᱽ ᱥᱩᱫᱷᱟᱹᱨ ᱞᱟᱹᱜᱤᱫ, ᱩᱱᱠᱩ ᱠᱚᱣᱟᱜ ᱠᱟᱛᱷᱟ ᱵᱚᱱ ᱫᱚᱦᱚ ᱦᱚᱪᱚᱭᱟ᱾ ᱟᱫᱚ ᱢᱤᱫᱴᱮᱱ ᱠᱟᱛᱷᱟ ᱱᱚᱣᱟ ᱦᱚᱸ ᱱᱚᱰᱮᱧ ᱵᱟᱰᱟᱭ ᱦᱚᱪᱚ ᱠᱟᱯᱮ ᱠᱟᱱᱟ, ᱱᱚᱜᱼᱚᱭ ᱡᱟᱦᱟᱸ ᱱᱚᱣᱟ ᱵᱷᱤᱰᱤᱭᱳ ᱯᱮ ᱧᱮᱞᱮᱫ ᱠᱟᱱᱟ, ᱱᱚᱣᱟ ᱫᱚ ᱢᱟᱱᱮ ᱱᱩᱠᱩ ᱠᱚ ᱢᱮᱱᱮᱫ ᱠᱟᱱᱟ, ᱡᱟᱦᱟᱸ ᱫᱚ ᱥᱟᱞᱠᱷᱟᱱ ᱢᱩᱨᱢᱩ ᱨᱮᱱ ᱦᱚᱲ ᱠᱟᱱᱟ ᱠᱚ ᱢᱮᱱ ᱫᱟᱲᱮᱭᱟᱜᱼᱟ᱾ ᱟᱨ ᱱᱩᱠᱩ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱟᱱᱟ ᱠᱚ᱾ ᱟᱨ ᱱᱚᱣᱟᱧ ᱵᱟᱰᱟᱭ ᱦᱚᱪᱚ ᱠᱟᱯᱮᱭᱟ, ᱱᱚᱣᱟ ᱠᱚᱫᱚ ᱥᱮᱸᱜᱮᱞ ᱢᱟᱹᱡᱷᱤ ᱢᱮᱱᱛᱮ ᱠᱚ ᱢᱮᱱᱚᱜ ᱠᱟᱱᱟ, ᱥᱮᱸᱜᱮᱞ ᱢᱟᱹᱡᱷᱤ ᱢᱮᱱᱛᱮ ᱠᱚ ᱢᱮᱱᱚᱜ ᱠᱟᱱᱟ᱾ ᱟᱨ ᱥᱮᱸᱜᱮᱞ ᱢᱟᱹᱡᱷᱤ ᱠᱚᱣᱟᱜ ᱯᱚᱨᱤᱠᱚᱞᱯᱚᱱᱟ ᱜᱮ ᱱᱚᱝᱠᱟ ᱜᱮ᱾ ᱟᱨ ᱱᱚᱜᱼᱚᱭ ᱡᱟᱦᱟᱸ ᱯᱮ ᱵᱷᱤᱰᱤᱭᱳ ᱯᱮ ᱧᱮᱞᱮᱫ ᱠᱟᱱ, ᱟᱨ ᱱᱚᱣᱟ ᱫᱚ ᱥᱮᱸᱜᱮᱞ ᱢᱟᱹᱡᱷᱤᱭᱟᱜ ᱯᱚᱨᱤᱠᱚᱞᱯᱚᱱᱟ ᱞᱮᱠᱟ ᱛᱮᱜᱮ ᱱᱚᱝᱠᱟ ᱠᱚ ᱥᱟᱡᱟᱣ ᱥᱟᱯᱲᱟᱣ ᱠᱟᱜᱼᱟ ᱟᱠᱚᱣᱟᱜ ᱟᱹᱛᱩ᱾ ᱟᱨ ᱥᱚᱸᱜᱮ ᱛᱮ ᱢᱤᱫᱴᱮᱱ ᱢᱟᱞᱫᱟ ᱨᱮᱱ ᱢᱳᱦᱚᱱ ᱦᱟᱸᱥᱫᱟ, ᱢᱳᱦᱚᱱ ᱦᱟᱸᱥᱫᱟ, ᱟᱹᱰᱤ ᱫᱤᱱ ᱯᱚᱨᱮ ᱱᱟᱦᱟᱜ ᱱᱚᱣᱟ ᱵᱷᱤᱰᱤᱭᱳᱧ ᱵᱮᱱᱟᱣ ᱮᱫᱟ, ᱚᱱᱟᱛᱮ ᱱᱟᱦᱟᱜ ᱧᱩᱛᱩᱢ ᱡᱩᱫᱤ ᱯᱟᱹᱨᱤᱥ ᱦᱟᱸᱜ ᱡᱩᱫᱤᱧ ᱜᱚᱲᱵᱚᱲ ᱦᱚᱪᱚᱭ ᱠᱷᱟᱱ ᱯᱮ ᱤᱠᱟᱹ ᱠᱤᱧᱟ᱾ ᱯᱟᱞᱮᱱ ᱧᱩᱛᱩᱢ ᱫᱚ ᱢᱳᱦᱚᱱ ᱜᱮ ᱦᱟᱸᱜ, ᱢᱳᱦᱚᱱ ᱦᱟᱸᱥᱫᱟ ᱜᱮ᱾ ᱛᱚ ᱩᱱᱤ ᱦᱚᱸᱭ ᱥᱮᱴᱮᱨ ᱮᱱᱟ ᱟᱨ ᱠᱚ ᱢᱟᱸᱜᱟᱣ ᱞᱮᱫᱮᱭᱟ, ᱢᱟᱞᱫᱟ ᱨᱮᱱ ᱠᱟᱱᱟᱭ᱾ ᱟᱨ ᱱᱩᱭ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱢᱤᱫᱴᱮᱱ ᱟᱹᱰᱤ ᱢᱟᱨᱟᱝ ᱢᱤᱫᱴᱮᱱ ᱱᱮᱛᱟ ᱠᱟᱱᱟᱭ, ᱟᱹᱰᱤ ᱢᱟᱨᱟᱝ ᱱᱮᱛᱟ ᱠᱟᱱᱟᱭ᱾ ᱟᱨ ᱡᱚᱛᱚ ᱟᱨ ᱢᱤᱫᱴᱮᱱ ᱵᱟᱰᱟᱭ ᱦᱚᱪᱚ ᱠᱟᱯᱮᱭᱟ, ᱱᱩᱭ ᱢᱳᱦᱚᱱ ᱦᱟᱸᱥᱫᱟ ᱜᱮ ᱢᱟᱱᱮ ᱢᱟᱞᱫᱟ ᱨᱮ ᱡᱷᱟᱲᱠᱷᱚᱸᱰ ᱫᱤᱥᱚᱢ ᱯᱟᱨᱴᱤ, ᱡᱟᱦᱟᱸ ᱥᱟᱞᱠᱷᱟᱱ ᱢᱩᱨᱢᱩᱣᱟᱜ ᱡᱷᱟᱲᱠᱷᱚᱸᱰ ᱫᱤᱥᱚᱢ ᱯᱟᱨᱴᱤ, ᱱᱚᱣᱟ ᱯᱟᱨᱴᱤ ᱠᱷᱚᱱ ᱯᱚᱧᱪᱟᱭᱮᱛ ᱥᱚᱢᱤᱛᱤ ᱟᱨ ᱵᱟᱝᱠᱷᱟᱱ ᱡᱮᱞᱟ ᱯᱚᱨᱤᱥᱚᱫ ᱱᱚᱝᱠᱟ ᱱᱟᱦᱟᱜ ᱮ ᱡᱤᱛᱠᱟᱹᱨ ᱞᱮᱱᱟ ᱪᱟᱞᱟᱣᱮᱱ ᱥᱮᱨᱢᱟ ᱨᱮ᱾ ᱟᱫᱚ ᱴᱷᱤᱠ ᱱᱟᱦᱟᱜ ᱵᱟᱹᱧ ᱫᱤᱥᱟᱹ ᱫᱟᱲᱮᱭᱟᱜ ᱠᱟᱱᱟ ᱦᱟᱸᱜ, ᱢᱮᱱᱠᱷᱟᱱ ᱮ ᱡᱤᱛᱠᱟᱹᱨ ᱞᱮᱱᱟ᱾ ᱟᱨ ᱚᱱᱟ ᱥᱚᱸᱜᱮ ᱛᱮ ᱵᱤᱦᱟᱨ, ᱟᱥᱟᱢ ᱟᱨ ᱱᱮᱯᱟᱞ ᱦᱚᱸ ᱱᱩᱭᱮ ᱪᱟᱞᱟᱜ ᱠᱟᱱᱟ ᱟᱨᱮ ᱧᱮᱞ ᱮᱫᱟ᱾ ᱟᱨ ᱩᱛᱛᱚᱨ ᱵᱚᱝᱜᱚ, ᱢᱟᱞᱫᱟ ᱠᱷᱚᱱ ᱱᱟᱛᱮ ᱫᱟᱨᱡᱤᱞᱤᱝ ᱢᱩᱪᱟᱹᱫ ᱠᱳᱪᱵᱤᱦᱟᱨ ᱫᱷᱟᱹᱨᱤᱡ ᱮ ᱧᱮᱞᱮᱫ ᱠᱟᱱᱟ᱾ ᱟᱨ ᱱᱚᱜᱼᱚᱭ ᱛᱤᱦᱤᱧ ᱡᱟᱦᱟᱸ ᱱᱚᱰᱮᱭ ᱦᱮᱡ ᱟᱠᱟᱱ, ᱱᱚᱰᱮ ᱫᱚ ᱱᱮᱯᱟᱞᱮ ᱪᱟᱞᱟᱣ ᱞᱮᱱᱟ ᱟᱨ ᱱᱮᱯᱟᱞ ᱠᱷᱚᱡ ᱛᱮᱜᱮ ᱥᱚᱨᱟᱥᱚᱨᱤ ᱛᱤᱦᱤᱧ ᱱᱩᱭ ᱱᱚᱰᱮᱭ ᱦᱮᱡ ᱮᱱᱟ᱾ ᱱᱚᱰᱮ ᱦᱮᱡ ᱮᱱᱟ ᱢᱮᱱᱛᱮ ᱱᱚᱜᱼᱚᱭ ᱵᱟᱡᱟᱨ ᱜᱟᱶ ᱮ ᱦᱮᱡ ᱮᱱᱟ᱾ ᱟᱨ ᱮᱱᱮᱡ ᱥᱮᱨᱮᱧ ᱟᱛᱮ ᱠᱚ, ᱟᱨ ᱟᱞᱚᱢ ᱯᱮ ᱢᱮᱱᱟ, ᱤᱧ ᱵᱷᱤᱰᱤᱭᱳ ᱡᱟᱦᱟᱸᱧ ᱵᱮᱱᱟᱣᱮᱫ ᱠᱟᱱ, ᱥᱟᱭᱤᱰ ᱨᱮᱠᱚ ᱫᱟᱠᱟ ᱩᱛᱩᱭᱮᱫ ᱠᱟᱱᱟ, ᱟᱫᱚ ᱚᱱᱟ ᱨᱮᱭᱟᱜ ᱥᱤᱵᱤᱞ ᱥᱚᱲᱚᱢ ᱛᱮᱜᱮ ᱢᱩ ᱱᱟᱥᱮᱭᱟᱜ ᱥᱚᱲᱚᱢᱮ ᱦᱟᱛᱟᱣ ᱠᱮᱫᱟ᱾ ᱟᱫᱚ ᱱᱚᱝᱠᱟ ᱜᱮ ᱥᱤᱵᱤᱞ ᱥᱚᱲᱚᱢ ᱫᱚ ᱵᱩᱡᱷᱟᱹᱜᱼᱟ ᱢᱩ ᱛᱮᱜᱮ, ᱥᱚᱢᱚᱭ ᱚᱠᱛᱮ ᱨᱮᱫᱚ ᱟᱞᱟᱝ ᱛᱮᱦᱚᱸ ᱵᱩᱡᱷᱟᱹᱜ ᱜᱮᱭᱟ᱾ ᱛᱚ ᱱᱚᱜᱼᱚᱭ ᱢᱳᱦᱚᱱ ᱦᱟᱸᱥᱫᱟ ᱜᱚᱢᱠᱮ ᱱᱮᱯᱟᱞ ᱠᱷᱚᱱ ᱦᱮᱡ ᱟᱠᱟᱱᱟ ᱱᱚᱣᱟ ᱵᱟᱡᱟᱨ ᱜᱟᱶ ᱨᱮ, ᱟᱨ ᱵᱚᱱ ᱧᱮᱞᱮ ᱠᱟᱱᱟ᱾ ᱟᱨᱮ ᱞᱟᱹᱭᱮᱫ ᱠᱟᱱᱟ ᱡᱮ ᱱᱚᱜᱼᱚᱭ ᱵᱟᱨᱭᱟ ᱥᱚᱨᱦᱟᱭ ᱨᱮ ᱟᱵᱚ ᱫᱚᱵᱚᱱ ᱡᱩᱢᱤᱫ ᱟᱠᱟᱱᱟ ᱱᱟᱦᱟᱜ᱾ ᱱᱚᱝᱠᱟ ᱵᱟᱨᱭᱟ ᱥᱚᱨᱦᱟᱭ ᱪᱮᱫᱟᱜ ᱦᱩᱭᱩᱜᱼᱟ? ᱠᱤᱪᱷᱩ ᱜᱟᱱ ᱦᱚᱲ ᱫᱚ ᱢᱮᱱᱮᱫ ᱠᱟᱱᱟᱭ ᱢᱳᱦᱚᱱ ᱦᱟᱸᱥᱫᱟ ᱡᱮ ᱟᱞᱮ ᱫᱚ ᱢᱟᱞᱫᱟ ᱥᱮᱱ ᱠᱚ ᱦᱚᱲ ᱫᱚ ᱥᱮ ᱚᱱᱛᱮᱱ ᱠᱚ ᱦᱚᱲ ᱫᱚ ᱟᱞᱮ ᱫᱚ ᱱᱚᱜᱼᱚᱭ ᱥᱚᱨᱦᱟᱭ ᱵᱚᱸᱜᱟ ᱨᱮ, ᱟᱞᱮ ᱥᱚᱨᱦᱟᱭ ᱵᱚᱸᱜᱟ ᱨᱮᱭᱟᱜ 5 ᱢᱟᱦᱟ ᱢᱩᱞᱩᱜ ᱢᱟᱦᱟ ᱨᱮᱜᱮ ᱞᱮ ᱥᱚᱨᱦᱟᱭ ᱥᱟᱹᱛ ᱮᱱᱟ ᱟᱞᱮ ᱫᱚ᱾ ᱟᱨ ᱟᱯᱮ ᱫᱚ ᱱᱚᱜᱼᱚᱭ ᱱᱤᱛᱚᱜ 2025 ᱨᱮᱯᱮ ᱥᱚᱨᱦᱟᱭᱮᱱᱟ, ᱟᱞᱮ ᱫᱚ 24 ᱨᱮᱞᱮ ᱥᱚᱨᱦᱟᱭᱮᱱᱟ᱾ ᱤᱝᱞᱤᱥ ᱛᱮᱢ ᱧᱮᱞ ᱞᱮᱠᱷᱟᱡ ᱫᱚ, ᱥᱟᱱᱛᱟᱲᱤ ᱞᱮᱠᱷᱟ ᱛᱮᱠᱷᱟᱡ ᱫᱚ ᱤᱱᱟᱹᱜᱮ ᱦᱟᱸᱜ ᱯᱟᱲᱟᱜ ᱠᱟᱱᱟ᱾ ᱦᱮᱸ, ᱮᱦᱚᱵ ᱨᱮ᱾ ᱟᱨ ᱟᱵᱚ ᱫᱚ ᱱᱚᱜᱼᱚᱭ ᱱᱟᱦᱟᱜ ᱮᱦᱚᱵ ᱠᱟᱛᱮ ᱟᱭᱢᱟ ᱫᱤᱱ ᱯᱚᱨᱮ᱾ ᱛᱚ ᱱᱚᱜᱼᱚᱭ ᱩᱱᱤ ᱚᱱᱟᱜᱮᱭ ᱞᱟᱹᱭ ᱵᱩᱡᱷᱟᱹᱣ ᱟᱠᱚ ᱠᱟᱱᱟ, ᱱᱚᱝᱠᱟ ᱫᱚ ᱪᱮᱫᱟᱜ? ᱱᱚᱝᱠᱟ ᱫᱚ ᱪᱮᱫᱟᱜ ᱡᱮ ᱟᱞᱮ ᱫᱚ ᱦᱟᱱᱟ ᱠᱟᱹᱞᱤ ᱟᱢᱵᱟᱥ ᱠᱚ ᱢᱮᱛᱟᱜ ᱠᱟᱱ ᱦᱚᱲ ᱫᱚ ᱦᱟᱸᱜ, ᱟᱫᱚ ᱚᱱᱠᱟ ᱫᱚ ᱦᱟᱸᱜ ᱯᱮ ᱵᱩᱡᱷᱟᱹᱣᱟ᱾ ᱩᱱ ᱨᱮᱠᱚ ᱥᱚᱨᱦᱟᱭᱚᱜ ᱠᱟᱱᱟ ᱟᱨ ᱟᱯᱮ ᱫᱚ ᱱᱚᱜᱼᱚᱭ ᱱᱤᱛᱚᱜ ᱯᱮ ᱥᱚᱨᱦᱟᱭᱚᱜ ᱠᱟᱱᱟ, 9 ᱡᱟᱱᱩᱣᱟᱨᱤ ᱠᱷᱚᱱ ᱯᱮ ᱮᱦᱚᱵ ᱮᱫ ᱠᱟᱱᱟ, ᱩᱢᱩᱜ ᱠᱟᱱᱟ᱾ ᱱᱚᱝᱠᱟ ᱫᱚ ᱪᱮᱫᱟᱜ? ᱱᱚᱝᱠᱟ ᱠᱩᱠᱞᱤ ᱫᱚᱦᱚ ᱠᱮᱫᱟ ᱟᱨ ᱵᱩᱡᱷᱟᱹᱣ ᱦᱚᱸᱭ ᱠᱩᱨᱩᱢᱩᱴᱩ ᱠᱮᱫᱟ ᱟᱨ ᱵᱩᱡᱷᱟᱹᱣᱟᱫ ᱠᱚᱣᱟ ᱱᱟᱱᱟ ᱦᱩᱱᱟᱹᱨ ᱠᱟᱛᱷᱟ ᱛᱮ᱾ ᱟᱫᱚ ᱟᱯᱮ ᱱᱤᱭᱟᱹᱢ ᱵᱟᱰᱟᱭ ᱦᱚᱪᱚ ᱠᱟᱯᱮ ᱱᱟ, ᱱᱚᱜᱼᱚᱭ ᱚᱠᱚᱭ ᱫᱚ ᱦᱟᱱᱮ ᱠᱟᱹᱞᱤ ᱥᱚᱢᱚᱭ ᱚᱠᱛᱚ ᱨᱮᱠᱚ ᱥᱚᱨᱦᱟᱭᱚᱜ ᱠᱟᱱᱟ ᱟᱨ ᱚᱠᱚᱭ ᱫᱚ ᱱᱚᱜᱼᱚᱭ 9 ᱡᱟᱱᱩᱣᱟᱨᱤ ᱵᱚᱱ ᱥᱚᱨᱦᱟᱭᱚᱜ ᱠᱟᱱᱟ᱾ ᱛᱚᱵᱮ ᱠᱟᱛᱷᱟ ᱠᱟᱛᱷᱟ ᱛᱮᱜᱮ ᱤᱧ ᱦᱚᱧ ᱵᱟᱰᱟᱭ ᱟᱠᱟᱫᱼᱟ ᱟᱨᱤᱧ ᱪᱮᱫ ᱟᱠᱟᱫᱼᱟ, ᱚᱱᱟᱜᱮ ᱟᱯᱮᱧ ᱞᱟᱹᱭ ᱵᱩᱡᱷᱟᱹᱣ ᱟᱯᱮ ᱠᱟᱱᱟ᱾ ᱟᱵᱚ ᱫᱚ ᱛᱟᱭᱱᱚᱢᱚᱜ ᱨᱮᱭᱟᱜ ᱠᱟᱨᱚᱱ ᱫᱚ ᱪᱮᱫ ᱠᱟᱱᱟ? ᱚᱱᱛᱮᱱ ᱠᱚᱫᱚ ᱱᱚᱜᱼᱚᱭ ᱠᱟᱹᱞᱤ ᱟᱢᱵᱟᱥ ᱢᱮᱱᱫᱚ ᱥᱚᱨᱦᱟᱭ 5 ᱢᱩᱞᱩᱜ ᱢᱟᱦᱟ ᱨᱮᱜᱮ ᱩᱱᱠᱩ ᱫᱚ ᱩᱢ ᱠᱟᱛᱮ ᱠᱚ ᱥᱚᱨᱦᱟᱭᱮᱱᱟ, ᱢᱟᱱᱮ ᱠᱟᱹᱞᱤ ᱥᱚᱢᱚᱭ ᱨᱮᱜᱮ ᱠᱚ ᱥᱚᱨᱦᱟᱭᱮᱱᱟ᱾ ᱟᱨ ᱟᱵᱚ ᱫᱚ ᱱᱚᱜᱼᱚᱭ 9 ᱡᱟᱱᱩᱣᱟᱨᱤ ᱠᱚᱨᱮ ᱵᱚᱱ ᱰᱮᱴ ᱟᱠᱟᱫ ᱞᱮᱠᱟ ᱵᱚᱱ ᱢᱤᱫ ᱛᱮᱵᱚᱱ ᱥᱚᱨᱦᱟᱭᱚᱜ ᱠᱟᱱᱟ, ᱫᱤᱥᱚᱢ ᱥᱚᱨᱦᱟᱭ ᱵᱚᱱ ᱢᱮᱛᱟᱜ ᱠᱟᱱᱟ᱾ ᱛᱚᱵᱮ ᱱᱚᱣᱟ ᱨᱮᱭᱟᱜ ᱵᱷᱮᱞᱮᱫ ᱤᱧ ᱞᱟᱹᱭ ᱟᱯᱮ ᱠᱟᱱᱟ᱾ ᱚᱱᱮᱧ ᱞᱟᱹᱭ ᱟᱯᱮ ᱠᱟᱱ, ᱱᱚᱣᱟ ᱫᱚ ᱠᱟᱛᱷᱟ ᱠᱟᱛᱷᱟ ᱛᱤᱧ ᱪᱮᱫ ᱟᱠᱟᱫᱼᱟ ᱟᱨᱤᱧ ᱵᱟᱰᱟᱭ ᱟᱠᱟᱫ ᱟᱨᱤᱧ ᱞᱟᱹᱭ ᱟᱯᱮᱭᱟ᱾ ᱞᱟᱹᱭ ᱟᱠᱚ ᱠᱟᱛᱷᱟ ᱱᱚᱝᱠᱟ ᱡᱮ ᱥᱟᱱᱛᱟᱞ ᱯᱟᱨᱜᱟᱱᱟ ᱨᱮᱱ ᱦᱚᱲ ᱠᱚᱫᱚ ᱟᱹᱰᱤ ᱥᱟᱸᱜᱮ ᱠᱚ ᱛᱟᱦᱮᱸ ᱠᱟᱱᱟ ᱟᱨ ᱟᱹᱰᱤ ᱯᱚᱨᱤᱠᱟᱴᱷᱟᱢᱳ ᱠᱚ ᱛᱟᱦᱮᱸ ᱠᱟᱱᱟ ᱟᱨ ᱥᱚᱢᱟᱡᱽ ᱪᱤᱱᱛᱤᱛ ᱦᱚᱲ ᱠᱚ ᱛᱟᱦᱮᱸ ᱠᱟᱱᱟ᱾ ᱥᱚᱢᱟᱡᱽ, ᱟᱨ ᱟᱠᱚ ᱛᱮᱜᱮ ᱥᱚᱨᱠᱟᱨ ᱠᱟᱱᱟ ᱠᱚ ᱟᱨ ᱟᱠᱚ ᱜᱮ ᱟᱠᱚᱣᱟᱜ ᱟᱛᱳ ᱫᱚᱠᱚ ᱫᱮᱠᱷᱵᱷᱟᱞᱟ ᱟᱨ ᱠᱚ ᱧᱮᱞᱟ ᱠᱚ ᱟᱨ ᱫᱮᱠᱷ ᱨᱮᱠᱷ ᱥᱟᱱᱟᱢ ᱞᱮᱠᱟᱱᱟᱜ ᱰᱮᱵᱷᱞᱚᱯ ᱠᱟᱹᱢᱤ ᱟᱨ ᱞᱟᱦᱟᱱᱛᱤ ᱠᱟᱹᱢᱤ ᱠᱚ, ᱥᱟᱱᱟᱢ ᱞᱮᱠᱟᱱᱟᱜ ᱞᱟᱦᱟᱱᱛᱤ ᱠᱟᱹᱢᱤ ᱠᱚ ᱟᱛᱳ ᱨᱮᱱ ᱦᱚᱲ ᱠᱚᱣᱟᱜ ᱜᱮ ᱫᱟᱭᱵᱷᱟᱨ ᱛᱟᱦᱮᱸ ᱠᱟᱱᱟ᱾ ᱟᱨ ᱢᱟᱹᱡᱷᱤ ᱯᱟᱨᱜᱟᱱᱟ ᱜᱮ ᱟᱛᱳ ᱮᱞᱟᱠᱟ ᱟᱨ ᱯᱚᱧᱪᱟᱭᱮᱛ ᱮᱨᱤᱭᱟ ᱞᱮᱠᱟᱱᱟᱜ ᱮᱨᱤᱭᱟ ᱦᱚᱸᱠᱚ, ᱥᱮ ᱥᱟᱱᱛᱟᱞ ᱯᱟᱨᱜᱟᱱᱟ ᱨᱮᱭᱟᱜ ᱫᱤᱥᱚᱢ, ᱥᱟᱱᱛᱟᱞ ᱯᱟᱨᱜᱟᱱᱟ ᱞᱮᱠᱟᱱᱟᱜ ᱫᱤᱥᱚᱢ, ᱪᱷᱳᱴᱳᱱᱟᱜᱽᱯᱩᱨ ᱞᱮᱠᱟᱱᱟᱜ ᱫᱤᱥᱚᱢ, ᱱᱚᱝᱠᱟ ᱠᱚ ᱪᱟᱞᱟᱣᱮᱫ ᱛᱟᱦᱮᱸ ᱟᱵᱚᱨᱮᱱ ᱯᱟᱨᱜᱟᱱᱟ ᱠᱚ᱾ ᱟᱨ ᱩᱱ ᱚᱠᱛᱮ ᱜᱮ ᱵᱨᱤᱴᱤᱥ ᱠᱚᱠᱚ ᱵᱚᱞᱚ ᱞᱮᱱᱟ᱾ ᱟᱨ ᱚᱱᱠᱟ ᱞᱮᱠᱟ ᱛᱮᱜᱮ ᱟᱵᱚ ᱵᱚᱱ ᱵᱟᱲᱟᱭᱟ, ᱛᱤᱞᱠᱟᱹ ᱢᱩᱨᱢᱩ ᱦᱚᱸᱭ ᱞᱟᱹᱲᱦᱟᱹᱭ ᱞᱮᱱᱟ, ᱱᱚᱛᱮ ᱥᱤᱫᱩ ᱢᱩᱨᱢᱩ ᱦᱚᱸᱭ ᱞᱟᱹᱲᱦᱟᱹᱭ ᱞᱮᱱᱟ, ᱵᱤᱨᱥᱟᱹ ᱢᱩᱱᱰᱟ ᱦᱚᱸᱭ ᱞᱟᱹᱲᱦᱟᱹᱭ ᱞᱮᱱᱟ᱾ ᱱᱚᱜᱼᱚᱭ ᱞᱟᱹᱲᱦᱟᱹᱭ ᱠᱟᱱ ᱜᱮ ᱟᱵᱚᱣᱟᱜ ᱞᱟᱦᱟ ᱛᱟᱭᱱᱚᱢ ᱨᱮᱭᱟᱜ ᱠᱟᱨᱚᱱ ᱫᱚ᱾ ᱞᱟᱹᱭ ᱟᱠᱚ ᱠᱟᱛᱷᱟ ᱱᱚᱝᱠᱟ ᱜᱮ ᱡᱮ ᱱᱚᱜᱼᱚᱭ ᱥᱟᱱᱛᱟᱞ ᱯᱟᱨᱜᱟᱱᱟ, ᱱᱚᱜᱼᱚᱭ ᱡᱷᱟᱲᱠᱷᱚᱸᱰ ᱨᱮᱭᱟᱜ ᱠᱤᱪᱷᱩ ᱜᱟᱱ ᱡᱟᱭᱜᱟ ᱟᱨ ᱯᱩᱨᱩᱞᱤᱭᱟᱹ ᱨᱮᱭᱟᱜ ᱠᱷᱚᱡ ᱦᱟᱱᱛᱮ ᱡᱷᱟᱲᱠᱷᱚᱸᱰ ᱡᱟᱦᱟᱸ ᱯᱟᱲᱟᱣᱱᱟ ᱚᱱᱛᱮᱱᱟᱜ ᱡᱟᱭᱜᱟ ᱠᱚ, ᱦᱮᱸ, ᱚᱱᱟ ᱠᱚ ᱡᱟᱭᱜᱟ ᱨᱮ ᱛᱤᱦᱤᱧ ᱱᱩᱠᱩ ᱛᱟᱭᱱᱚᱢ ᱮᱱᱟ ᱠᱚ᱾ ᱠᱟᱨᱚᱱ ᱩᱱᱠᱩ ᱫᱚ ᱞᱟᱹᱲᱦᱟᱹᱭ ᱠᱟᱛᱮ ᱩᱱᱠᱩ ᱠᱚ ᱥᱚᱨᱦᱟᱭᱚᱜᱼᱟ, ᱚᱱᱟ ᱨᱮᱭᱟᱜ ᱥᱩᱡᱳᱜᱽ ᱵᱟᱠᱚ ᱧᱟᱢ ᱮᱫᱟ᱾ ᱩᱱ ᱥᱚᱢᱚᱭ ᱚᱠᱛᱮ ᱨᱮᱫᱚ ᱱᱚᱜᱼᱚᱭ ᱞᱟᱹᱲᱦᱟᱹᱭ, ᱱᱚᱣᱟ ᱞᱟᱹᱲᱦᱟᱹᱭ ᱠᱟᱱ ᱜᱮᱭᱟ ᱟᱵᱚᱣᱟᱜ ᱛᱟᱭᱱᱚᱢᱚᱜ ᱨᱮᱭᱟᱜ ᱠᱟᱨᱚᱱ᱾ ᱟᱨ ᱛᱟᱲᱟᱢ ᱛᱮᱠᱚ ᱪᱟᱞᱟᱣ ᱞᱮᱱᱟ ᱠᱳᱞᱠᱟᱛᱟ, ᱡᱮ ᱟᱯᱮᱨᱮᱱ ᱵᱨᱤᱴᱤᱥ ᱡᱟᱦᱟᱸ ᱯᱷᱳᱨᱥ ᱢᱮᱱᱟᱜ ᱠᱚ, ᱩᱱᱠᱩ ᱠᱚ ᱢᱟᱱᱟ ᱠᱚᱯᱮ, ᱟᱞᱮ ᱫᱚ ᱟᱞᱮᱭᱟᱜ ᱟᱛᱳ ᱟᱞᱮ ᱛᱮᱜᱮ ᱞᱮ ᱥᱟᱥᱚᱱᱟ, ᱟᱞᱮᱭᱟᱜ ᱨᱟᱡᱽ ᱟᱞᱮ ᱛᱮᱜᱮ ᱞᱮ ᱥᱟᱥᱚᱱᱟ, ᱟᱞᱮ ᱛᱮᱜᱮ ᱞᱮ ᱪᱟᱞᱟᱣᱟ, ᱟᱨ ᱟᱞᱮ ᱫᱚ ᱟᱞᱮᱭᱟᱜ ᱠᱷᱮᱛᱤ ᱵᱟᱲᱤ ᱟᱨ ᱟᱞᱮᱭᱟᱜ ᱴᱮᱠᱥ ᱫᱚ ᱵᱟᱞᱮ ᱮᱢᱟ, ᱟᱞᱮᱭᱟᱜ ᱞᱮ ᱪᱟᱥᱟ ᱵᱟᱞ ᱛᱟᱞᱟ, ᱟᱞᱮ ᱜᱮᱞᱮ ᱟᱨᱦᱚᱸ ᱞᱮ ᱮᱢᱟ ᱯᱮᱭᱟ, ᱟᱯᱮ ᱫᱚ ᱯᱮ ᱚᱠᱚᱭ ᱠᱟᱱᱟ? ᱟᱞᱮ ᱵᱟᱞᱮ ᱢᱟᱱᱟᱣ ᱵᱟᱛᱟᱣᱟ᱾ ᱚᱱᱟᱛᱮ ᱩᱱᱤ ᱨᱟᱱᱤ ᱴᱷᱮᱱ ᱠᱚ ᱪᱟᱞᱟᱣ ᱞᱮᱱᱟ ᱟᱨ ᱟᱞᱴᱤᱢᱮᱴᱟᱢ ᱠᱚ ᱮᱢᱟᱫᱮ ᱛᱟᱦᱮᱱᱟ, ᱢᱟᱱᱟ ᱠᱚᱛᱟᱢ ᱟᱨ ᱵᱟᱝᱠᱷᱟᱱ ᱟᱞᱮ ᱫᱚ ᱞᱟᱹᱲᱦᱟᱹᱭᱚᱜᱼᱟ ᱞᱮ, ᱟᱞᱮ ᱞᱮ ᱛᱩᱧ ᱜᱚᱡ ᱠᱚᱣᱟ᱾ ᱟᱨ ᱚᱱᱠᱟ ᱜᱮ ᱢᱩᱪᱟᱹᱫ ᱨᱮ ᱦᱩᱭᱱᱟ, ᱟᱵᱚᱨᱮᱱ ᱥᱟᱱᱟᱢ ᱵᱤᱨ ᱵᱟᱱᱴᱟ ᱠᱚᱜᱮ ᱠᱚ ᱞᱟᱹᱲᱦᱟᱹᱭ ᱞᱮᱱᱟ ᱠᱚ ᱟᱨ ᱠᱚ ᱡᱤᱛᱠᱟᱹᱨ ᱞᱮᱱᱟ ᱠᱚ᱾ ᱟᱨ ᱱᱚᱜᱼᱚᱭ ᱞᱟᱹᱲᱦᱟᱹᱭ ᱞᱟᱹᱲᱦᱟᱹᱭ ᱛᱮ ᱱᱚᱜᱼᱚᱭ ᱥᱤᱫᱩ ᱠᱟᱹᱱᱦᱩ ᱚᱠᱛᱮ ᱨᱮ ᱡᱟᱦᱟᱸ ᱯᱮ ᱵᱟᱰᱟᱭᱟ ᱯᱮ, ᱢᱤᱫᱴᱮᱡ ᱵᱚᱭᱦᱟᱭ ᱜᱚᱡ ᱦᱚᱪᱚᱭᱮᱱᱟ ᱞᱟᱹᱲᱦᱟᱹᱭ ᱚᱠᱛᱮ ᱨᱮᱜᱮ, ᱟᱨ ᱢᱤᱫᱴᱮᱡ ᱫᱚᱠᱚ ᱥᱮᱸᱫᱽᱨᱟ ᱧᱟᱢ ᱞᱮᱫᱮᱭᱟ ᱟᱨ ᱠᱚ ᱜᱚᱡ ᱞᱮᱫᱮᱭᱟ᱾ ᱟᱫᱚ ᱱᱚᱝᱠᱟ ᱜᱮ ᱱᱚᱜᱼᱚᱭ ᱠᱚ ᱞᱟᱹᱲᱦᱟᱹᱭ ᱢᱩᱪᱟᱹᱫ ᱠᱟᱛᱮ ᱥᱮᱸᱫᱽᱨᱟ ᱠᱚ ᱫᱷᱩᱨᱟᱹᱣ ᱮᱱ ᱟᱨ ᱱᱚᱜᱼᱚᱭ ᱠᱚ ᱪᱷᱟᱹᱴᱭᱟᱹᱨ ᱠᱮᱫ ᱵᱚᱱ, ᱚᱠᱚᱭ ᱫᱚ ᱵᱟᱝᱞᱟᱫᱮᱥ ᱠᱚ ᱤᱫᱤ ᱠᱮᱫ ᱠᱚᱣᱟ, ᱚᱠᱚᱭ ᱫᱚ ᱟᱥᱟᱢ ᱠᱚ ᱤᱫᱤ ᱠᱮᱫ ᱠᱚᱣᱟ, ᱚᱠᱚᱭ ᱫᱚ ᱱᱚᱜᱼᱚᱭ ᱱᱤᱭᱟᱹ ᱵᱟᱝᱜᱟᱞ, ᱵᱤᱦᱟᱨ ᱠᱚᱨᱮ ᱠᱚ ᱯᱟᱥᱱᱟᱣ ᱠᱮᱫ ᱠᱚᱣᱟ ᱟᱵᱚᱨᱮᱱ ᱥᱟᱱᱛᱟᱲ ᱠᱚ᱾ ᱱᱚᱜᱼᱚᱭ ᱠᱚ ᱯᱟᱥᱱᱟᱣ ᱠᱮᱫ ᱠᱚᱣᱟ ᱟᱨ ᱵᱟᱹᱠᱤ ᱵᱟᱫ ᱡᱟᱦᱟᱸ ᱦᱚᱲ ᱠᱚ ᱛᱟᱦᱮᱸ ᱠᱟᱱ ᱩᱱᱠᱩ ᱫᱚ ᱱᱚᱜᱼᱚᱭ ᱧᱤᱨ ᱵᱟᱹᱜᱤᱭᱮᱫᱟ ᱠᱚ ᱚᱱᱟ ᱨᱤᱛᱤ ᱨᱮᱣᱟᱡᱽ, ᱢᱟᱱᱮ ᱢᱤᱫ ᱛᱮ ᱥᱚᱨᱦᱟᱭ ᱨᱮᱭᱟᱜ ᱚᱱᱟ ᱠᱚ ᱧᱤᱨ ᱵᱟᱹᱜᱤᱭᱮᱫᱟ ᱠᱚ᱾ ᱟᱨ ᱱᱚᱜᱼᱚᱭ ᱯᱩᱞᱤᱥᱟᱜ ᱵᱚᱛᱚᱨ ᱛᱮ, ᱵᱨᱤᱴᱤᱥ ᱨᱮᱱ ᱯᱷᱳᱨᱥ ᱠᱚᱣᱟᱜ ᱵᱚᱛᱚᱨ ᱛᱮᱠᱚ ᱪᱩᱠᱩ ᱵᱟᱲᱟᱭ ᱠᱟᱱ ᱛᱟᱦᱮᱱᱚᱜ᱾ ᱱᱚᱣᱟ ᱠᱟᱨᱚᱱ ᱛᱮᱜᱮ ᱱᱩᱠᱩ ᱠᱚ ᱥᱚᱨᱦᱟᱭ ᱠᱚ ᱛᱟᱭᱱᱚᱢ ᱮᱱᱟ᱾ ᱟᱨ ᱠᱚ ᱢᱮᱱ ᱠᱮᱫᱟ, "ᱦᱮᱸᱫᱟᱭᱟ, ᱩᱱᱠᱩ ᱢᱟᱠᱚ ᱥᱚᱨᱦᱟᱭᱮᱱ, ᱟᱵᱚ ᱫᱚ ᱛᱟᱦᱚᱞᱮ ᱛᱤᱥᱚᱜ ᱵᱚᱱ ᱥᱚᱨᱦᱟᱭᱚᱜᱼᱟ? ᱢᱟ ᱛᱟᱦᱚᱞᱮ ᱵᱚᱱ ᱱᱮᱰᱟ ᱠᱟᱜ ᱞᱮᱜᱮ᱾" ᱥᱟᱱᱛᱟᱲ ᱯᱟᱨᱜᱟᱱᱟ ᱰᱩᱢᱠᱟᱹ ᱨᱮᱱ ᱦᱚᱲ ᱫᱚᱠᱚ ᱚᱱᱠᱟ ᱠᱮᱫᱟ, ᱩᱱᱠᱩ ᱦᱚᱸ ᱚᱱᱠᱟ ᱠᱚ ᱱᱮᱰᱟ ᱠᱮᱫᱟ ᱠᱚ, ᱜᱚᱴᱟ ᱠᱮᱫᱟ ᱠᱚ, ᱥᱚᱨᱦᱟᱭᱮᱱᱟ ᱠᱚ᱾ ᱱᱤᱛᱚᱜ ᱚᱠᱚᱭ ᱠᱚ ᱟᱥᱟᱢ ᱠᱚ ᱤᱫᱤ ᱟᱠᱟᱫ ᱠᱚ ᱛᱟᱦᱮᱱᱟ, ᱩᱱᱠᱩ ᱦᱚᱸ ᱢᱤᱫᱴᱮᱡ ᱟᱠᱚ ᱠᱚ ᱱᱮᱰᱟ ᱠᱮᱫᱟ ᱠᱚ, ᱜᱚᱴᱟ ᱠᱮᱫᱟ ᱠᱚ ᱟᱨ ᱠᱚ ᱥᱚᱨᱦᱟᱭᱮᱱᱟ ᱠᱚ᱾ ᱟᱨᱦᱚᱸ ᱱᱚᱛᱮ ᱵᱟᱝᱞᱟ ᱫᱤᱥᱚᱢ ᱥᱮᱫ ᱚᱠᱚᱭ ᱠᱚ ᱤᱫᱤ ᱞᱮᱫ ᱠᱚ, ᱰᱷᱟᱠᱟ ᱥᱮ ᱪᱤᱴᱟᱜᱟᱝ ᱥᱮ ᱦᱟᱱᱛᱮ ᱟᱨᱦᱚᱸ ᱮᱴᱟᱜ ᱮᱴᱟᱜ ᱥᱮᱫ ᱠᱚ ᱤᱫᱤ ᱞᱮᱫ ᱠᱚ, ᱩᱱᱠᱩ ᱠᱚᱦᱚᱸ ᱚᱱᱠᱟ ᱜᱮᱠᱚ ᱢᱮᱱ ᱠᱮᱫᱟ ᱡᱮ ᱟᱵᱚ ᱫᱚ ᱪᱮᱫ ᱚᱱᱠᱟ ᱟᱵᱚ ᱛᱤᱥ ᱦᱚᱸ ᱵᱟᱝᱠᱚ ᱥᱚᱨᱦᱟᱭᱚᱜ ᱠᱟᱱ, ᱛᱟᱦᱚᱞᱮ ᱟᱵᱚ ᱦᱚᱸ ᱛᱟᱦᱚᱞᱮ ᱱᱤᱛᱚᱜ ᱫᱚᱵᱚᱱ ᱥᱚᱨᱦᱟᱭ ᱞᱮᱱ ᱜᱮ, ᱱᱮᱰᱟᱭᱟᱵᱚᱱ ᱢᱟ, ᱟᱵᱚ ᱵᱚᱱ ᱛᱟᱭᱱᱚᱢᱮᱱ, ᱩᱱᱠᱩ ᱦᱚᱸᱠᱚ ᱥᱚᱨᱦᱟᱭᱮᱱ᱾ ᱛᱚ ᱱᱚᱜᱼᱚᱭ ᱠᱚ ᱱᱮᱰᱟ ᱠᱮᱫ, ᱱᱚᱜᱼᱚᱭ ᱠᱚ ᱧᱤᱨ ᱵᱟᱲᱟᱭᱮᱱ, ᱟᱨᱦᱚᱸ ᱠᱚ ᱟᱹᱛᱠᱤᱨ ᱠᱮᱫ ᱠᱚ, ᱟᱨ ᱠᱚ ᱪᱷᱟᱹᱴᱭᱟᱹᱨ ᱠᱮᱫ ᱠᱚ ᱮᱴᱟᱜ ᱠᱚᱨᱮ ᱠᱚ ᱤᱥᱴ ᱤᱱᱰᱤᱭᱟ ᱠᱳᱢᱯᱟᱱᱤ, ᱢᱟᱱᱮ ᱵᱷᱮᱜᱟᱨ ᱵᱷᱮᱜᱟᱨ ᱡᱟᱭᱜᱟ ᱨᱮ ᱤᱫᱤ ᱦᱚᱴᱚ ᱠᱟᱛᱮ ᱫᱚᱦᱚ ᱠᱟᱜ ᱠᱚ, ᱨᱮᱞ ᱜᱟᱹᱰᱤ ᱧᱩᱛᱩᱢ ᱛᱮ, ᱨᱮᱞ ᱞᱟᱭᱤᱱ ᱵᱮᱱᱟᱣ ᱧᱩᱛᱩᱢ ᱛᱮ, ᱪᱟ ᱨᱚᱦᱚᱭ ᱨᱮᱭᱟᱜ ᱧᱩᱛᱩᱢ ᱛᱮ, ᱟᱢᱟᱜ ᱱᱚᱜᱼᱚᱭ ᱤᱴᱟᱹ ᱵᱷᱟᱴᱟ ᱨᱮᱭᱟᱜ ᱧᱩᱛᱩᱢ ᱛᱮ ᱱᱚᱜᱼᱚᱭ ᱠᱚ ᱦᱟᱸᱰᱮ ᱠᱷᱚᱱ ᱱᱚᱰᱮ, ᱱᱚᱰᱮ ᱠᱷᱚᱱ ᱦᱟᱸᱰᱮ ᱠᱚ ᱤᱫᱤ ᱠᱮᱫ ᱵᱚᱱᱟ᱾ ᱱᱚᱜᱼᱚ ᱱᱚᱣᱟ ᱠᱟᱨᱚᱱ ᱜᱮ ᱟᱵᱚᱣᱟᱜ ᱥᱚᱨᱦᱟᱭ ᱨᱮᱭᱟᱜ ᱞᱟᱦᱟ ᱛᱟᱭᱱᱚᱢᱚᱜ ᱨᱮᱭᱟᱜ ᱠᱟᱨᱚᱱ ᱫᱚ᱾ ᱱᱚᱣᱟ ᱫᱚ ᱠᱟᱛᱷᱟ ᱨᱮᱭᱟᱜ ᱠᱟᱛᱷᱟ ᱠᱟᱱᱟ᱾ ᱟᱫᱚ ᱢᱟ ᱮᱱᱠᱷᱟᱱ ᱱᱚᱣᱟ ᱟᱛᱳ ᱨᱮᱭᱟᱜ ᱱᱚᱜᱼᱚᱭ ᱤᱧ ᱧᱮᱞ ᱩᱫᱩᱜ ᱟᱯᱮᱭᱟ ᱵᱷᱤᱰᱤᱭᱳ, ᱟᱨ ᱪᱮᱫ ᱞᱮᱠᱟ ᱯᱮ ᱧᱮᱞ ᱠᱮᱫᱟ, ᱵᱮᱥ ᱯᱮ ᱧᱮᱞ ᱠᱮᱫ ᱠᱷᱟᱱ ᱟᱯᱮ ᱞᱟᱭᱤᱠ ᱯᱮ, ᱠᱚᱢᱮᱱᱴ ᱯᱮ, ᱟᱨ ᱰᱷᱮᱨ ᱠᱷᱚᱱ ᱰᱷᱮᱨ ᱥᱮᱭᱟᱨ ᱯᱮ, ᱛᱟᱠᱤ ᱱᱟᱥᱮᱭᱟᱜ ᱠᱚ ᱵᱟᱰᱟᱭ ᱫᱟᱲᱮᱭᱟᱜ ᱢᱟ ᱡᱮ ᱟᱵᱚᱣᱟᱜ ᱥᱚᱨᱦᱟᱭ ᱪᱮᱠᱟᱛᱮ ᱞᱟᱦᱟ ᱛᱟᱭᱱᱚᱢᱚᱜ ᱠᱟᱱᱟ᱾ ᱛᱚ ᱢᱟ ᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ, ᱮᱢ ᱞᱟᱭᱤᱵᱷ 380 ᱨᱮ ᱱᱚᱝᱠᱟ ᱜᱮ ᱛᱟᱦᱮᱱ ᱛᱟᱵᱚᱱ ᱯᱮ᱾ ᱥᱟᱹᱜᱩᱱ ᱥᱚᱨᱦᱟᱭ ᱥᱚᱸᱜᱮ ᱛᱮ ᱥᱟᱹᱜᱩᱱ ᱥᱟᱠᱨᱟᱛ ᱨᱮᱦᱚᱸ ᱟᱯᱮ ᱥᱟᱱᱟᱢ ᱦᱚᱲ ᱠᱚᱜᱮ ᱡᱚᱦᱟᱨ᱾